ᱦᱮᱞᱳ ᱵᱚᱭᱦᱟ ᱠᱚ, ᱥᱟᱱᱟᱢ ᱠᱚᱜᱮ ᱡᱚᱦᱟᱨ᱾ ᱛᱮᱦᱮᱧ ᱱᱚᱰᱮ ᱟᱭᱢᱟ ᱥᱟᱸᱜᱮ ᱞᱮ ᱡᱟᱨᱣᱟ ᱟᱠᱟᱱᱟ, ᱴᱷᱤᱠ ᱜᱮᱭᱟ᱾ ᱟᱞᱮ ᱫᱚ ᱱᱟᱦᱟᱜ ᱡᱷᱟᱲᱠᱷᱚᱸᱰ ᱨᱮᱱᱟᱜ ᱵᱳᱠᱟᱨᱳ ᱡᱮᱞᱟ ᱠᱷᱚᱱᱟᱜ, ᱵᱳᱠᱟᱨᱳ ᱡᱮᱞᱟ ᱨᱮᱱᱟᱜ ᱜᱚᱢᱤᱭᱟ ᱯᱨᱚᱠᱷᱚᱸᱰ ᱫᱷᱟᱢᱫᱷᱟᱲᱟ ᱟᱹᱛᱩ ᱨᱮᱱ ᱠᱟᱱᱟᱞᱮ ᱱᱟᱦᱟᱜ᱾ ᱟᱨ ᱛᱮᱦᱮᱧ ᱞᱩᱜᱩᱵᱩᱨᱩ ᱵᱟᱧᱪᱟᱣ ᱵᱟᱠᱷᱨᱟ ᱠᱷᱟᱹᱛᱤᱨ ᱟᱞᱮ ᱚᱲᱟᱜ ᱠᱷᱚᱱ ᱞᱮ ᱩᱰᱩᱝ ᱠᱟᱱᱟ᱾ ᱛᱮᱦᱮᱧ ᱚᱸᱰᱮ ᱞᱮ ᱥᱮᱱᱚᱜ ᱠᱟᱱᱟ, ᱴᱷᱤᱠ ᱜᱮᱭᱟ᱾ ᱚᱱᱟ ᱵᱟᱠᱷᱨᱟ ᱛᱮ ᱱᱚᱰᱮ ᱟᱞᱮ ᱟᱹᱛᱩ ᱨᱮᱱ ᱡᱚ ᱢᱮᱱᱟᱜ ᱞᱮᱭᱟ, ᱪᱮᱫ ᱠᱚᱠᱚ ᱢᱮᱱᱮᱫ ᱛᱟᱞᱮᱭᱟ, ᱴᱷᱤᱠ ᱜᱮᱭᱟ, ᱚᱱᱟ ᱢᱤᱫ ᱠᱟᱹᱴᱤᱡ ᱵᱚᱱ ᱟᱸᱡᱚᱢ ᱢᱟ᱾ ᱢᱟᱥᱮ ᱵᱚᱭᱦᱟ, ᱪᱮᱫ ᱮᱢ ᱢᱮᱱ ᱛᱟᱵᱚᱱᱟ ᱟᱢ? ᱡᱚᱦᱟᱨ᱾ ᱟᱞᱮ ᱫᱟᱢᱫᱷᱟᱲᱟ ᱟᱹᱛᱩ ᱥᱮᱫ ᱠᱷᱚᱱ ᱤᱧ ᱵᱟᱞᱫᱮᱣ ᱵᱮᱥᱨᱟ᱾ ᱟᱨ ᱞᱩᱜᱩᱵᱩᱨᱩ ᱵᱟᱧᱪᱟᱣ ᱵᱟᱠᱷᱨᱟ ᱞᱮ ᱩᱰᱩᱠ ᱠᱟᱱᱟ, ᱡᱟᱦᱟᱸ ᱫᱚ ᱚᱸᱰᱮ ᱞᱩᱜᱩᱵᱩᱨᱩ ᱨᱮ ᱩᱱᱠᱩ DVC ᱚᱫᱷᱤᱠᱟᱨᱤ ᱯᱨᱚᱡᱮᱠᱴ, ᱡᱟᱦᱟᱸ ᱫᱚ ᱚᱸᱰᱮ ᱰᱮᱢ ᱠᱚ ᱛᱚᱞ ᱠᱚ ᱢᱮᱱᱫᱟ ᱟᱨ ᱞᱩᱜᱩᱵᱩᱨᱩ ᱵᱟᱹᱲᱤᱡ ᱠᱚ ᱢᱮᱱᱮᱫᱼᱟ, ᱩᱱᱠᱩ ᱟᱞᱮ ᱞᱮ ᱢᱮᱱ ᱠᱟᱜᱼᱟ ᱡᱮ ᱵᱟᱵᱚᱱ ᱵᱮᱱᱟᱣ ᱦᱚᱪᱚᱣᱟᱜᱼᱟ ᱚᱱᱟ ᱰᱮᱢ, ᱟᱨ ᱞᱩᱜᱩᱵᱩᱨᱩ ᱵᱟᱵᱚᱱ ᱵᱟᱹᱲᱤᱡ ᱦᱚᱪᱚᱣᱟᱜᱼᱟ ᱵᱚᱸᱜᱟ ᱛᱷᱟᱱ, ᱡᱟᱦᱟᱸ ᱫᱚ ᱟᱵᱚ ᱞᱩᱜᱩ ᱵᱟᱵᱟ ᱱᱤᱱᱟᱹᱜ ᱫᱤᱱ ᱠᱷᱚᱱ ᱮ ᱥᱮᱵᱟ ᱥᱩᱥᱟᱹᱨ ᱟᱹᱜᱩ ᱟᱠᱟᱫ ᱵᱚᱱᱟ, ᱟᱡ ᱵᱚ ᱥᱮᱵᱟ ᱥᱩᱥᱟᱹᱨ ᱟᱹᱜᱩ ᱟᱠᱟᱫᱮᱭᱟ᱾ ᱛᱚ ᱚᱱᱟ ᱛᱮᱞᱮ ᱢᱮᱱ ᱠᱟᱜᱼᱟ, ᱛᱤᱦᱤᱧ ᱱᱚᱣᱟ ᱢᱟᱦᱟ ᱡᱩᱴᱟᱹᱱ ᱡᱟᱱ ᱟᱠᱨᱳᱥ ᱟᱱᱫᱳᱞᱚᱱ ᱨᱮ ᱪᱟᱞᱟᱣ ᱠᱟᱛᱮ ᱛᱤᱦᱤᱧ ᱡᱮᱞᱮᱠᱟ ᱵᱟᱹᱭᱨᱤ ᱠᱚ ᱩᱰᱩᱠᱚᱜᱼᱟ, ᱩᱱᱠᱩ ᱦᱮᱞᱮᱡ ᱜᱤᱰᱤ ᱠᱟᱠᱚ ᱨᱮᱭᱟᱜ ᱱᱩᱭ ᱫᱷᱟᱢᱫᱷᱟᱲᱟ ᱢᱟᱹᱡᱷᱤ ᱦᱟᱲᱟᱢ ᱟᱨ ᱫᱷᱟᱢᱫᱷᱟᱲᱟ ᱨᱮ ᱨᱟᱭᱚᱛ ᱞᱮ ᱨᱤᱠᱟᱹᱣ ᱠᱟᱜᱼᱟ᱾ ᱟᱫᱚ ᱞᱮ ᱛᱟᱲᱟᱢ ᱠᱟᱫᱟ, ᱥᱟᱯᱲᱟᱣ ᱠᱟᱛᱮ ᱞᱮ ᱩᱰᱩᱠ ᱠᱟᱱᱟ ᱦᱟᱸᱜ᱾ ᱛᱚ ᱴᱷᱤᱠ ᱜᱮᱭᱟ ᱵᱚᱭᱦᱟ, ᱱᱚᱜᱼᱚᱭ ᱯᱮ ᱟᱸᱡᱚᱢ ᱠᱮᱫᱟ᱾ ᱟᱨ ᱱᱚᱜᱼᱚᱭ ᱟᱞᱮ ᱫᱚᱞᱮ ᱩᱰᱩᱝ ᱠᱟᱱᱟ ᱱᱟᱦᱟᱜ᱾ ᱢᱟ ᱟᱯᱮ ᱦᱚᱸ ᱚᱠᱟ ᱠᱚᱨᱮ ᱦᱮᱱᱟᱜ ᱯᱮ ᱛᱟᱵᱚᱱᱟ, ᱢᱟ ᱟᱯᱮ ᱦᱚᱸ ᱫᱮᱞᱟ, ᱦᱤᱡᱩᱜ ᱛᱟᱵᱚᱱ ᱯᱮ᱾ ᱟᱨ ᱛᱮᱦᱮᱧᱟᱜ ᱱᱤᱭᱟᱹ ᱟᱯᱰᱮᱴ ᱦᱟᱸᱜ ᱞᱟᱹᱭ ᱟᱯᱮ ᱛᱮᱜᱮ ᱛᱤᱧ ᱛᱟᱦᱮᱱ ᱛᱟᱵᱚᱱᱟ᱾ ᱥᱟᱱᱛᱟᱲ ᱟᱠᱷᱲᱟ ᱨᱩᱨᱟᱞ ᱪᱮᱱᱮᱞ ᱨᱮ ᱛᱷᱚᱲᱟ ᱥᱟᱵᱥᱠᱨᱟᱭᱤᱵ ᱠᱟᱛᱮ ᱫᱚᱦᱚ ᱠᱟᱜ ᱯᱮ, ᱪᱮᱫᱟᱜ ᱥᱮ ᱱᱤᱭᱟᱹ ᱪᱮᱫ ᱠᱚ ᱢᱮᱛᱟᱜᱼᱟ, ᱟᱯᱰᱮᱴ ᱤᱧ ᱮᱢᱟ ᱯᱮ ᱛᱟᱵᱚᱱᱟ, ᱴᱷᱤᱠ ᱜᱮᱭᱟ᱾ ᱟᱨ ᱱᱚᱰᱮ ᱢᱮᱱᱟᱭᱟ ᱱᱟᱦᱟᱜ ᱢᱤᱫᱴᱮᱱ ᱟᱞᱮ ᱠᱷᱚᱱ, ᱟᱹᱛᱩ ᱠᱷᱚᱱᱟᱜ ᱢᱟᱹᱡᱷᱤ ᱦᱟᱲᱟᱢ, ᱴᱷᱤᱠ ᱜᱮᱭᱟ᱾ ᱪᱮᱫ ᱦᱚᱸ ᱢᱮᱱᱮᱫ ᱛᱟᱞᱮᱭᱟ? ᱡᱚᱦᱟᱨ᱾ ᱟᱨ ᱛᱤᱦᱤᱧ ᱟᱞᱮ ᱫᱷᱟᱢᱫᱷᱚᱲᱟ ᱟᱹᱛᱩ ᱠᱷᱚᱱ ᱯᱟᱨᱟᱢᱯᱟᱨᱤᱠ ᱜᱨᱟᱢ ᱥᱚᱵᱷᱟ ᱛᱮ ᱱᱚᱣᱟ ᱟᱹᱛᱩ ᱟᱠᱷᱲᱟ ᱫᱩᱣᱟᱨᱟ ᱟᱞᱮ ᱞᱮ ᱥᱟᱯᱲᱟᱣ ᱠᱮᱫᱟ᱾ ᱟᱨ ᱞᱩᱜᱩᱵᱩᱨᱩ ᱵᱟᱧᱪᱟᱣ ᱵᱟᱠᱷᱨᱟ ᱛᱮ ᱱᱚᱜᱼᱚᱭ ᱞᱮ ᱛᱟᱲᱟᱢ ᱠᱟᱫᱟ ᱟᱨ ᱱᱚᱜᱼᱚᱭ ᱞᱮ ᱛᱟᱲᱟᱢ ᱤᱫᱤᱭᱮᱫᱟ᱾ ᱟᱨ ᱱᱤᱛᱚᱜ ᱫᱚ ᱞᱩᱜᱩᱵᱩᱨᱩ ᱡᱟᱦᱟᱸ ᱞᱮᱠᱟ ᱨᱮᱦᱚᱸ ᱵᱚᱱ ᱵᱟᱧᱪᱟᱣ ᱜᱮᱭᱟ ᱟᱨ ᱵᱚᱱ ᱵᱟᱧᱪᱟᱣ ᱜᱮᱭᱟ, ᱱᱤᱭᱟᱹ ᱢᱮᱱ ᱠᱟᱛᱮ ᱜᱮ ᱟᱞᱮ ᱞᱮ ᱩᱰᱩᱝ ᱟᱠᱟᱱᱟ᱾ ᱟᱨ ᱡᱟᱭᱜᱟ ᱡᱟᱭᱜᱟ ᱨᱮᱞᱮ ᱟᱸᱡᱚᱢ ᱮᱫᱟ ᱠᱤ ᱜᱟᱹᱰᱤ ᱠᱚᱠᱚ ᱨᱚᱠᱟᱣ ᱮᱫᱟ, ᱟᱨ ᱟᱞᱮ ᱫᱚ ᱵᱟᱞᱮ ᱨᱚᱠᱟᱜᱼᱟ᱾ ᱜᱟᱹᱰᱤ ᱠᱚ ᱨᱚᱠᱟᱣ ᱨᱮᱦᱚᱸ ᱛᱟᱵᱮᱨ ᱠᱟᱛᱮ ᱦᱚᱸᱞᱮ ᱥᱮᱴᱮᱨᱚᱜᱼᱟ᱾ ᱞᱩᱜᱩ ᱵᱟᱵᱟ ᱫᱚᱞᱮ ᱵᱟᱧᱪᱟᱣᱮᱭᱟ ᱟᱨ ᱞᱮ ᱮᱠᱫᱚᱢ ᱞᱮ ᱵᱟᱧᱪᱟᱣᱮᱭᱟ᱾ ᱟᱨ ᱵᱟᱧᱪᱟᱣ ᱞᱟᱹᱜᱤᱫ ᱱᱤᱦᱟᱹᱛ ᱜᱮ ᱟᱞᱮ ᱞᱮ ᱠᱟᱹᱢᱤ ᱜᱮᱭᱟ᱾ ᱟᱨ ᱡᱮ ᱜᱮ ᱦᱩᱭᱩᱜ, ᱚᱱᱟ ᱫᱚ ᱛᱟᱭᱚᱢ ᱛᱮᱵᱚᱱ ᱧᱮᱞᱟ, ᱞᱮᱠᱤᱱ ᱟᱵᱚ ᱞᱩᱜᱩ ᱵᱟᱵᱟ ᱵᱚᱱ ᱞᱟᱦᱟ ᱵᱚᱱ ᱵᱟᱧᱪᱟᱣᱮᱭᱟ᱾ ᱱᱤᱭᱟᱹ ᱢᱮᱱ ᱠᱟᱛᱮ ᱜᱮᱞᱤᱧ ᱡᱚᱦᱟᱨ ᱮᱫᱟ᱾ ᱡᱚᱭ ᱡᱷᱟᱲᱠᱷᱚᱸᱰ᱾ ᱢᱟᱥᱮ ᱢᱟᱹᱡᱷᱤ ᱵᱟᱵᱟ ᱟᱢ? ᱟᱪᱪᱷᱟ, ᱛᱚ ᱴᱷᱤᱠ ᱜᱮᱭᱟ᱾ ᱛᱚ ᱢᱟ ᱟᱞᱮ ᱦᱚᱸ ᱛᱷᱚᱲᱟ ᱞᱮ ᱵᱤᱞᱚᱢᱚᱜ ᱠᱟᱱᱟ, ᱚᱸᱰᱮ ᱪᱟᱞᱟᱜ ᱠᱟᱱᱟᱞᱮ᱾ ᱴᱷᱤᱠ ᱜᱮᱭᱟ? ᱞᱟᱹᱭ ᱵᱮᱱ᱾ ᱛᱚ ᱦᱮᱞᱳ᱾ ᱢᱟ ᱥᱟᱵᱥᱠᱨᱟᱭᱤᱵ ᱠᱚ ᱫᱚᱦᱚ ᱠᱟᱜ ᱯᱮ, ᱪᱮᱫᱟᱜ ᱥᱮ ᱛᱩᱨᱟᱹᱛ ᱛᱩᱨᱟᱹᱛ ᱜᱮ ᱟᱯᱰᱮᱴ ᱤᱧ ᱰᱟᱞᱟᱣ ᱦᱚᱨᱟᱭ ᱛᱟᱵᱚᱱᱟ, ᱴᱷᱤᱠ ᱜᱮᱭᱟ? ᱛᱟᱠᱤ ᱥᱟᱱᱟᱢ ᱠᱚ ᱡᱟᱱᱠᱟᱨᱤ ᱦᱮᱡ ᱤᱫᱤᱭᱟᱯᱮ ᱛᱟᱵᱚᱱᱟ, ᱴᱷᱤᱠ ᱜᱮᱭᱟ? ᱢᱟ ᱛᱚᱵᱮ ᱠᱷᱟᱱ ᱟᱜᱽᱞᱟ ᱟᱯᱰᱮᱴ ᱞᱟᱹᱜᱤᱫ ᱛᱮᱭᱟᱨ ᱛᱟᱦᱮᱱ ᱛᱟᱯᱮ᱾ ᱦᱮᱸ, ᱵᱟᱥ, ᱵᱟᱥ, ᱡᱚᱦᱟᱨ᱾ ᱰᱩᱢᱨᱤ ᱞᱮᱠᱟ ᱛᱮᱜᱮ᱾